ᱦᱚᱲ ᱠᱚ ᱞᱟᱹᱭᱟ, ᱪᱟᱸᱫᱚ ᱤᱯᱤᱞ ᱥᱟᱹᱜᱟᱹᱭ ᱥᱟᱹᱨᱤᱭᱟ, ᱢᱟᱭᱟᱝ ᱦᱟᱹᱴᱤᱧ ᱵᱚᱭᱦᱟ ᱫᱩᱞᱟᱹᱲ ᱟᱹᱰᱤ ᱱᱟᱯᱟᱭᱟ᱾ ᱢᱮᱱᱠᱷᱟᱱ ᱵᱚᱭᱦᱟ, ᱱᱚᱣᱟ ᱠᱟᱞᱤᱭᱩᱜᱽ ᱨᱮᱫᱚ ᱟᱞᱚᱢ ᱟᱥᱚᱜᱼᱟ᱾ ᱡᱩᱫᱤ ᱦᱚᱲ ᱟᱢ ᱧᱩᱨᱦᱟᱹ ᱢᱮ ᱞᱟᱹᱜᱤᱫ ᱠᱟᱡᱟᱠ ᱠᱚ ᱠᱩᱨᱩᱢᱩᱴᱩᱭᱮᱫᱟ ᱵᱚᱭᱦᱟ, ᱛᱚᱵᱮ ᱠᱷᱟᱱ ᱵᱩᱡᱽ ᱢᱮ, ᱩᱱᱠᱩ ᱠᱷᱚᱱ ᱫᱚ ᱟᱢ ᱪᱮᱛᱟᱱ ᱨᱮᱜᱮ ᱢᱮᱱᱟᱢᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱫᱤᱱᱟᱹᱢ ᱦᱤᱞᱳᱜ ᱟᱹᱰᱤ ᱟᱸᱴ ᱯᱮ ᱦᱩᱫᱤᱥᱮᱫ ᱠᱟᱱ ᱛᱟᱵᱚᱱᱟ ᱥᱮ ᱟᱹᱰᱤ ᱟᱸᱴ ᱯᱮ ᱜᱩᱱᱟᱹᱱᱚᱜ ᱠᱟᱱ ᱛᱟᱵᱚᱱᱟ, ᱱᱚᱣᱟ ᱵᱟᱹᱱᱩᱜ ᱛᱟᱞᱮᱭᱟ, ᱦᱟᱱᱟ ᱵᱟᱹᱱᱩᱜ ᱛᱟᱞᱮᱭᱟ, ᱥᱮ ᱟᱞᱮ ᱫᱚᱞᱮ ᱨᱮᱸᱜᱮᱡ ᱜᱮᱭᱟ, ᱥᱮ ᱤᱧ ᱫᱚ ᱱᱚᱣᱟ ᱵᱟᱠᱚ ᱦᱟᱛᱟᱣᱤᱧ ᱠᱟᱱᱟ, ᱦᱟᱱᱟ ᱵᱟᱠᱚ ᱦᱟᱛᱟᱣᱤᱧ ᱠᱟᱱᱟ, ᱵᱚᱭᱦᱟ, ᱛᱚᱵᱮ ᱠᱷᱟᱱ ᱱᱚᱣᱟ ᱵᱷᱤᱰᱤᱭᱳ ᱫᱚ ᱟᱢ ᱞᱟᱹᱜᱤᱫ ᱠᱟᱱ ᱜᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱪᱤᱱᱛᱟᱹᱜ ᱠᱟᱱᱟᱢ, ᱟᱢᱟᱜ ᱟᱫᱚᱛᱮᱢ ᱵᱮᱱᱟᱣ ᱠᱟᱜᱼᱟ, ᱚᱱᱟ ᱛᱮᱜᱮ ᱱᱚᱣᱟ ᱥᱚᱝᱥᱟᱨ ᱨᱮ ᱥᱟᱨᱟᱫᱤᱱ ᱫᱩᱠ ᱟᱨ ᱛᱟᱠᱞᱤᱯ ᱨᱮᱫᱚᱢ ᱛᱟᱦᱮᱱ ᱠᱟᱱᱟ᱾ ᱵᱚᱭᱦᱟ, ᱤᱧᱟᱹᱜ ᱠᱷᱟᱢᱳᱥᱤ ᱧᱮᱞᱛᱮ ᱟᱞᱚᱢ ᱦᱩᱫᱤᱥᱟ ᱡᱮ ᱱᱩᱭ ᱫᱚᱭ ᱵᱮᱠᱟᱨ ᱜᱮᱭᱟ᱾ ᱵᱚᱭᱦᱟ, ᱤᱧᱟᱹᱜ ᱠᱷᱟᱢᱳᱥᱤ ᱧᱮᱞᱛᱮ ᱟᱞᱚᱢ ᱦᱩᱫᱤᱥᱟ ᱡᱮ ᱱᱩᱭ ᱫᱚᱭ ᱵᱮᱠᱟᱨ ᱜᱮᱭᱟ, ᱪᱮᱫᱟᱜ ᱥᱮ ᱛᱮ ᱢᱤᱫ ᱫᱤᱱ ᱦᱤᱞᱳᱜ ᱵᱟᱡᱤᱧ ᱢᱟᱨᱟᱣ ᱜᱮᱭᱟ᱾ ᱤᱧᱟᱹᱜ ᱥᱚᱯᱷᱚᱞᱛᱟ ᱧᱮᱞᱛᱮ ᱦᱚᱲ ᱟᱹᱰᱤ ᱦᱟᱦᱟᱲᱟ ᱠᱚ ᱵᱩᱡᱷᱟᱹᱣ ᱮᱫᱟ, ᱢᱮᱱᱠᱷᱟᱱ ᱚᱠᱚᱭᱴᱟᱜ ᱦᱚᱸ ᱤᱧᱟᱹᱜ ᱠᱩᱨᱩᱢᱩᱴᱩ ᱫᱚ ᱵᱟᱠᱚ ᱧᱮᱞ ᱮᱫᱟ᱾ ᱚᱱᱟᱛᱮ ᱵᱚᱭᱦᱟ, ᱡᱟᱹᱥᱛᱤ ᱫᱚ ᱵᱟᱹᱧ ᱨᱚᱲᱟ, ᱪᱮᱫᱟᱜ ᱥᱮ ᱛᱮ ᱠᱟᱛᱷᱟ ᱠᱟᱛᱷᱟ ᱛᱮ ᱡᱟᱹᱥᱛᱤ ᱠᱟᱛᱷᱟ ᱞᱮᱠᱷᱟᱱ ᱠᱟᱛᱷᱟ ᱵᱟᱹᱲᱤᱡᱚᱜᱼᱟ᱾ ᱵᱚᱭᱦᱟ, ᱚᱱᱟ ᱛᱮᱜᱮ ᱱᱮᱛᱟᱨ ᱫᱚᱧ ᱛᱷᱤᱨ ᱠᱚᱜᱼᱟ᱾ ᱵᱚᱫᱱᱟᱥᱤᱵ ᱤᱧ ᱠᱟᱹᱱᱟᱹᱧ ᱥᱮᱢ ᱟᱢ ᱠᱟᱱᱟ ᱵᱚᱭᱦᱟ, ᱱᱚᱣᱟ ᱫᱚ ᱚᱠᱛᱚ ᱜᱮᱭ ᱞᱟᱹᱭᱟ᱾ ᱢᱮᱱᱠᱷᱟᱱ ᱤᱧ ᱫᱚ ᱱᱤᱱᱟᱹᱜ ᱜᱤᱧ ᱢᱮᱱᱟ, ᱤᱧᱟᱹᱜ ᱡᱤᱱᱫᱮᱜᱤ ᱨᱮᱫᱚ ᱛᱤᱥ ᱦᱚᱸ ᱟᱞᱚᱢ ᱦᱤᱡᱩᱜᱼᱟ᱾ ᱵᱚᱭᱦᱟ, ᱱᱚᱣᱟ ᱥᱚᱝᱥᱟᱨ ᱨᱮ ᱦᱚᱲᱟᱜ ᱨᱚᱲᱮᱢ ᱥᱟᱦᱟᱣ ᱞᱮᱠᱷᱟᱱ ᱦᱚᱲ ᱠᱚᱢᱡᱳᱨ ᱠᱚ ᱢᱮᱛᱟᱢᱟ, ᱟᱨ ᱡᱩᱫᱤ ᱵᱟᱢ ᱥᱟᱦᱟᱣ ᱞᱮᱠᱷᱟᱱ ᱦᱚᱲ ᱪᱚᱨᱯᱚᱴ ᱠᱚ ᱢᱮᱛᱟᱢᱟ᱾ ᱤᱧ ᱵᱟᱹᱲᱤᱡ ᱜᱮᱭᱟ, ᱚᱱᱟ ᱛᱮᱜᱮ ᱛᱚ ᱱᱚᱣᱟ ᱫᱩᱱᱤᱭᱟᱹ ᱨᱮ ᱢᱤᱱᱟᱹᱧᱟ᱾ ᱵᱚᱭᱦᱟ, ᱢᱚᱡᱽ ᱤᱧ ᱛᱟᱦᱮᱸ ᱠᱚᱜᱼᱟ, ᱱᱚᱣᱟ ᱫᱩᱱᱤᱭᱟᱹ ᱵᱟᱭ ᱛᱟᱦᱮᱸ ᱦᱚᱪᱚ ᱠᱤᱧᱟ᱾ ᱵᱚᱭᱦᱟ, ᱡᱩᱫᱤ ᱵᱟᱢ ᱯᱟᱹᱛᱭᱟᱹᱜ ᱠᱟᱱᱟ ᱵᱚᱭᱦᱟ, ᱛᱚᱵᱮ ᱠᱷᱟᱱ ᱵᱤᱨ ᱨᱮ, ᱵᱩᱨᱩ ᱨᱮ ᱟᱢ ᱧᱮᱞ ᱢᱮ, ᱢᱚᱡᱽ ᱢᱚᱡᱽ ᱫᱟᱨᱮ ᱫᱚ ᱢᱤᱫᱴᱮᱡ ᱦᱚᱸ ᱵᱟᱢ ᱧᱟᱢᱟ᱾ ᱵᱚᱭᱦᱟ, ᱱᱚᱣᱟ ᱫᱩᱱᱤᱭᱟᱹ ᱨᱮ ᱛᱤᱥ ᱦᱚᱸ ᱨᱤᱞᱮᱥᱚᱱ ᱞᱟᱹᱜᱤᱫ ᱫᱚ ᱟᱞᱚᱢ ᱨᱟᱜᱟ, ᱪᱮᱫᱟᱜ ᱥᱮ ᱛᱮ ᱡᱟᱦᱟᱸᱭ ᱨᱟᱜ ᱦᱚᱪᱚᱭᱮᱫ ᱢᱮᱭᱟ ᱩᱱᱤ ᱨᱤᱞᱮᱥᱚᱱ ᱞᱟᱭᱮᱠ ᱜᱮ ᱵᱟᱹᱱᱩᱭᱟ, ᱟᱨ ᱡᱟᱦᱟᱸᱭ ᱢᱮᱱᱟᱭᱟ ᱵᱚᱭᱦᱟ, ᱩᱱᱤ ᱛᱤᱥ ᱦᱚᱸ ᱵᱟᱭ ᱨᱟᱜ ᱦᱚᱪᱚ ᱢᱮᱭᱟ᱾ ᱵᱚᱭᱦᱟ, ᱥᱚᱝᱜᱷᱚᱨᱥ ᱨᱮ ᱦᱚᱲ ᱮᱠᱞᱟ ᱜᱮᱠᱚ ᱛᱟᱦᱮᱱ ᱠᱟᱱᱟ ᱟᱨ ᱥᱚᱯᱷᱚᱞᱛᱟ ᱨᱮ ᱯᱩᱨᱟᱹ ᱫᱩᱱᱤᱭᱟᱹ ᱟᱢ ᱥᱟᱶ ᱨᱮ ᱛᱟᱦᱮᱱᱟ᱾ ᱦᱚᱲ ᱵᱟᱠᱚ ᱵᱚᱫᱚᱞᱚᱜ ᱠᱟᱱᱟ, ᱵᱟᱥ ᱦᱩᱫᱤᱥ ᱠᱚ ᱵᱚᱫᱚᱞ ᱮᱫᱟ, ᱢᱚᱛᱞᱚᱵ ᱪᱟᱵᱟᱜ ᱠᱟᱱ ᱛᱟᱠᱚᱣᱟ, ᱛᱟᱭᱚᱢ ᱛᱮ ᱥᱟᱹᱜᱟᱹᱭ ᱠᱚ ᱵᱚᱫᱚᱞ ᱮᱫᱟ᱾ ᱤᱧ ᱥᱟᱱᱟᱢ ᱡᱤᱱᱤᱥ ᱨᱮᱭᱟᱜ ᱦᱤᱥᱟᱹᱵᱤᱧ ᱫᱚᱦᱚ ᱠᱟᱜᱼᱟ, ᱵᱟᱥ ᱥᱟᱹᱦᱤ ᱚᱠᱛᱚ ᱨᱮᱭᱟᱜ ᱤᱧ ᱠᱚᱭᱚᱜ ᱦᱚᱨ ᱠᱟᱜᱼᱟ᱾ ᱵᱚᱭᱦᱟ, ᱡᱟᱦᱟᱸᱭ ᱮᱫᱽᱨᱮ ᱦᱚᱪᱚᱭᱮᱫ ᱢᱮᱭᱟ ᱵᱚᱭᱦᱟ, ᱛᱚᱵᱮ ᱠᱷᱟᱱ ᱩᱱ ᱥᱚᱢᱚᱭ ᱛᱷᱤᱨ ᱠᱚᱜ ᱨᱮᱭᱟᱜ ᱠᱩᱨᱩᱢᱩᱴᱩᱭ ᱢᱮ᱾ ᱪᱮᱫᱟᱜ ᱥᱮ ᱛᱮ ᱡᱟᱦᱟᱸᱭ ᱮᱫᱽᱨᱮ ᱵᱟᱠᱚ ᱥᱟᱢᱵᱲᱟᱣᱟ ᱵᱚᱭᱦᱟ, ᱚᱱᱠᱟᱱ ᱦᱚᱲ ᱜᱮᱠᱚ ᱡᱷᱚᱜᱽᱲᱟᱜᱼᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱞᱟᱹᱠᱛᱤ ᱠᱷᱚᱱᱟᱜ ᱡᱟᱹᱥᱛᱤ ᱠᱚ ᱦᱩᱫᱤᱥ ᱮᱫᱟ ᱵᱚᱭᱦᱟ, ᱚᱱᱠᱟᱱ ᱦᱚᱲ ᱜᱮ ᱱᱚᱣᱟ ᱥᱚᱝᱥᱟᱨ ᱨᱮ ᱦᱳᱥ ᱨᱮ ᱛᱟᱦᱮᱸ ᱠᱟᱛᱮ ᱦᱚᱸ ᱵᱮᱦᱳᱥ ᱨᱮᱠᱚ ᱛᱟᱦᱮᱱ ᱠᱟᱱᱟ᱾ ᱵᱚᱭᱦᱟ, ᱱᱚᱣᱟ ᱥᱚᱝᱥᱟᱨ ᱨᱮ ᱦᱚᱲ ᱵᱟᱦᱨᱮ ᱠᱷᱚᱱ ᱛᱤᱱᱟᱹᱜ ᱢᱚᱡᱽ ᱠᱚ ᱛᱟᱦᱮᱱᱟ ᱵᱚᱭᱦᱟ, ᱵᱷᱤᱛᱨᱤ ᱠᱷᱚᱱ ᱩᱱᱟᱹᱜ ᱜᱮ ᱵᱟᱹᱲᱤᱡ ᱠᱚ ᱛᱟᱦᱮᱱᱟ᱾ ᱩᱱᱤ ᱦᱚᱲ ᱟᱹᱰᱤ ᱜᱮ ᱵᱷᱟᱜᱮ ᱜᱮᱭᱟ ᱡᱟᱦᱟᱸᱭ ᱤᱧ ᱞᱟᱦᱟ ᱥᱮᱫ ᱪᱟᱞᱟᱜ ᱞᱟᱹᱜᱤᱫ ᱦᱚᱨᱮ ᱩᱫᱩᱜ ᱟᱹᱫᱤᱧᱟ, ᱟᱨ ᱵᱟᱝᱠᱷᱟᱱ ᱱᱚᱣᱟ ᱥᱚᱝᱥᱟᱨ ᱠᱷᱚᱱ ᱥᱟᱱᱟᱢ ᱦᱚᱲᱟᱜ ᱪᱟᱞᱟᱜ ᱰᱟᱦᱟᱨ ᱫᱚ ᱥᱚᱢᱟᱱ ᱜᱮᱭᱟ᱾ ᱵᱚᱭᱦᱟ, ᱱᱚᱣᱟ ᱥᱚᱝᱥᱟᱨ ᱨᱮ ᱡᱤᱣᱮᱫ ᱢᱮᱱᱟᱜ ᱵᱚᱱ ᱨᱮ ᱟᱵᱚ ᱪᱮᱫ ᱵᱚᱱ ᱪᱤᱠᱟᱭᱮᱫᱟ, ᱚᱱᱟᱜᱮ ᱡᱩᱫᱟᱹ ᱡᱩᱫᱟᱹ ᱜᱮᱭᱟ᱾ ᱛᱤᱱᱟᱹᱜ ᱦᱟᱦᱟᱲᱟ, ᱦᱚᱲ ᱠᱚ ᱜᱟᱹᱞᱛᱤ ᱞᱮᱠᱷᱟᱱ ᱤᱠᱟᱹ ᱫᱚ ᱵᱟᱠᱚ ᱠᱷᱚᱡᱚᱜ ᱠᱟᱱᱟ, ᱵᱚᱞᱠᱤ ᱟᱢ ᱜᱟᱞᱟᱛ ᱥᱟᱵᱤᱛ ᱦᱚᱪᱚ ᱢᱮ ᱞᱟᱹᱜᱤᱫ ᱠᱟᱡᱟᱠ ᱠᱚ ᱠᱩᱨᱩᱢᱩᱴᱩᱭᱮᱫ ᱠᱟᱱᱟ᱾ ᱚᱱᱟᱛᱤᱧ ᱢᱮᱱᱟ ᱵᱚᱭᱦᱟ, ᱡᱟᱦᱟᱸ ᱨᱮ ᱵᱟᱹᱧ ᱜᱟᱹᱞᱛᱤ ᱟᱠᱟᱫ ᱚᱸᱰᱮ ᱦᱟᱨ ᱫᱚ ᱵᱟᱹᱧ ᱢᱟᱱᱟᱣᱟ, ᱟᱨ ᱡᱟᱦᱟᱸ ᱨᱮ ᱡᱟᱹᱨᱩᱲ ᱢᱮᱱᱟᱜᱼᱟ ᱚᱸᱰᱮ ᱛᱟᱭᱚᱢ ᱨᱮᱫᱚ ᱛᱤᱥ ᱦᱚᱸ ᱵᱟᱹᱧ ᱛᱟᱦᱮᱱᱟ᱾ ᱵᱚᱭᱦᱟ, ᱮᱫᱽᱨᱮ ᱛᱮ ᱨᱚᱲ ᱟᱠᱟᱱ ᱢᱤᱫᱴᱮᱡ ᱢᱚᱡᱽ ᱠᱟᱛᱷᱟ ᱦᱚᱸ ᱟᱹᱰᱤ ᱵᱟᱹᱲᱤᱡ ᱟᱸᱡᱚᱢᱚᱜᱼᱟ, ᱟᱨ ᱵᱷᱟᱜᱮ ᱵᱷᱟᱜᱮ ᱥᱟᱹᱜᱟᱹᱭ ᱦᱚᱸᱭ ᱵᱟᱹᱲᱤᱡ ᱫᱟᱲᱮᱭᱟᱜᱼᱟ᱾ ᱤᱧ ᱛᱮ ᱤᱧ ᱥᱟᱞᱟᱜ ᱤᱧ ᱜᱟᱛᱮᱭᱮᱱ ᱠᱷᱟᱱᱤᱧ ᱵᱩᱡᱷᱟᱹᱣ ᱧᱟᱢ ᱠᱮᱫᱟ, ᱤᱧ ᱠᱷᱚᱱ ᱵᱮᱦᱛᱟᱨ ᱤᱧ ᱫᱚ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱹᱧᱟ᱾ ᱵᱚᱭᱦᱟ, ᱤᱧ ᱩᱢᱤᱫ ᱨᱮᱫᱚ ᱵᱟᱹᱧ ᱛᱟᱦᱮᱱ ᱠᱟᱱᱟ, ᱤᱧᱟᱹᱜ ᱡᱤᱫ ᱨᱤᱧ ᱛᱟᱦᱮᱱ ᱠᱟᱱᱟ᱾ ᱞᱟᱞᱚᱪ ᱟᱨ ᱵᱚᱛᱚᱨ ᱡᱟᱦᱟᱸᱭ ᱜᱮ ᱜᱟᱫᱫᱟᱨ ᱮ ᱵᱮᱱᱟᱣ ᱫᱟᱲᱮᱭᱟᱠᱚᱣᱟ᱾ ᱵᱚᱭᱦᱟ, ᱱᱚᱣᱟ ᱥᱚᱝᱥᱟᱨ ᱨᱮ ᱟᱢ ᱱᱚᱣᱟ ᱠᱟᱛᱷᱟ ᱦᱟᱢᱮᱥᱟ ᱫᱤᱥᱟᱹ ᱫᱚᱦᱚ ᱠᱟᱜ ᱢᱮ, ᱡᱟᱦᱟᱸ ᱨᱮ ᱥᱚᱝᱜᱷᱚᱨᱥ ᱵᱟᱹᱱᱩᱜᱼᱟ ᱵᱚᱭᱦᱟ, ᱚᱸᱰᱮ ᱥᱚᱯᱷᱚᱞᱛᱟ ᱦᱚᱸ ᱵᱟᱹᱱᱩᱜᱼᱟ᱾ ᱩᱱᱤ ᱦᱚᱲ ᱦᱚᱸ ᱟᱞᱚᱢ ᱤᱡᱽᱡᱚᱛ ᱵᱟᱲᱟᱭᱮᱭᱟ ᱡᱟᱦᱟᱸᱭᱟᱜ ᱵᱮᱵᱚᱦᱟᱨ ᱡᱟᱱᱣᱟᱨ ᱞᱮᱠᱟ, ᱜᱚᱴᱟ ᱫᱩᱱᱤᱭᱟᱹ ᱠᱚ ᱵᱟᱲᱟᱭᱟ᱾ ᱵᱚᱭᱦᱟ, ᱱᱚᱣᱟ ᱥᱚᱝᱥᱟᱨ ᱨᱮ ᱟᱢᱟᱜ ᱫᱩᱠ ᱟᱨ ᱛᱟᱠᱞᱤᱯ ᱫᱚ ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ, ᱟᱨ ᱵᱟᱝᱠᱷᱟᱱ ᱢᱟᱡᱟᱠ ᱠᱚ ᱩᱲᱟᱹᱣ ᱛᱟᱢᱟ᱾ ᱦᱚᱲ ᱠᱚ ᱞᱟᱹᱭᱟ ᱪᱟᱸᱫᱚ ᱤᱯᱤᱞ ᱥᱟᱹᱜᱟᱹᱭ ᱥᱟᱹᱨᱤᱭᱟ, ᱢᱟᱭᱟᱝ ᱦᱟᱹᱴᱤᱧ ᱵᱚᱭᱦᱟ ᱫᱩᱞᱟᱹᱲ ᱟᱹᱰᱤ ᱱᱟᱯᱟᱭᱟ᱾ ᱢᱮᱱᱠᱷᱟᱱ ᱵᱚᱭᱦᱟ, ᱱᱚᱣᱟ ᱠᱟᱞᱤᱭᱩᱜᱽ ᱨᱮᱫᱚ ᱟᱞᱚᱢ ᱟᱥᱚᱜᱼᱟ᱾ ᱡᱩᱫᱤ ᱦᱚᱲ ᱟᱢ ᱧᱩᱨᱦᱟᱹ ᱢᱮ ᱞᱟᱹᱜᱤᱫ ᱠᱟᱡᱟᱠ ᱠᱚ ᱠᱩᱨᱩᱢᱩᱴᱩᱭᱮᱫᱟ ᱵᱚᱭᱦᱟ, ᱛᱚᱵᱮ ᱠᱷᱟᱱ ᱵᱩᱡᱽ ᱢᱮ ᱩᱱᱠᱩ ᱠᱷᱚᱱ ᱫᱚ ᱟᱢ ᱪᱮᱛᱟᱱ ᱨᱮᱜᱮ ᱢᱮᱱᱟᱢᱟ᱾ ᱯᱚᱭᱥᱟ ᱢᱤᱫᱴᱮᱡ ᱵᱷᱟᱥᱟ ᱜᱮᱭ ᱨᱚᱲᱟ, ᱡᱩᱫᱤ ᱤᱧᱮᱢ ᱵᱟᱧᱪᱟᱣ ᱤᱧᱟᱹ ᱛᱤᱦᱤᱧ, ᱛᱚᱵᱮ ᱠᱷᱟᱱ ᱜᱟᱯᱟ ᱟᱢᱤᱧ ᱵᱟᱧᱪᱟᱣ ᱢᱮᱭᱟ ᱤᱧ᱾ ᱯᱚᱭᱥᱟ ᱟᱨᱦᱚᱸᱭ ᱢᱮᱱ ᱮᱫᱟ, ᱵᱷᱟᱞᱮ ᱦᱮ ᱤᱧ ᱪᱟᱸᱫᱚ ᱫᱚᱧ ᱵᱟᱝ ᱠᱟᱱᱟ, ᱢᱮᱱᱠᱷᱟᱱ ᱥᱟᱱᱟᱢᱟᱜ ᱠᱟᱹᱢᱤ ᱨᱮᱜᱮᱧ ᱡᱟᱹᱨᱩᱲᱚᱜ ᱠᱟᱱᱟ᱾ ᱵᱚᱭᱦᱟ, ᱱᱚᱣᱟ ᱫᱩᱱᱤᱭᱟᱹ ᱨᱮ ᱥᱟᱱᱟᱢ ᱠᱷᱚᱱ ᱨᱮᱸᱜᱮᱡ ᱦᱚᱲ ᱫᱚᱭ ᱩᱱᱤ ᱠᱟᱱ ᱜᱮᱭᱟ ᱡᱟᱦᱟᱸᱭᱟᱜ ᱦᱚᱲᱢᱚ ᱨᱮ ᱦᱤᱢᱢᱚᱛ ᱜᱮ ᱵᱟᱹᱱᱩᱜᱼᱟ᱾ ᱥᱟᱱᱟᱢ ᱜᱟᱛᱮ ᱠᱚᱲᱟ ᱟᱢᱟᱜ ᱢᱚᱱᱮ ᱨᱮᱭᱟᱜ ᱠᱟᱛᱷᱟ ᱟᱞᱚᱢ ᱞᱟᱹᱭ ᱠᱚᱣᱟ, ᱪᱮᱫᱟᱜ ᱥᱮ ᱮᱱᱛᱮᱫ ᱜᱟᱛᱮ ᱠᱚᱲᱟ ᱨᱮᱱ ᱦᱚᱸ ᱜᱟᱛᱮ ᱠᱚᱲᱟ ᱠᱚ ᱛᱟᱦᱮᱱ ᱠᱟᱱᱟ᱾ ᱡᱟᱦᱟᱸᱭ ᱦᱚᱲ ᱟᱯᱱᱟᱨ ᱦᱚᱲ ᱜᱮᱠᱚ ᱵᱟᱹᱜᱤᱣᱟᱫᱮᱭᱟ, ᱚᱱᱠᱟᱱ ᱦᱚᱲ ᱡᱟᱦᱟᱸ ᱞᱮᱠᱟᱱ ᱫᱩᱠ ᱟᱨ ᱛᱟᱠᱞᱤᱯ ᱨᱮᱦᱚᱸ ᱨᱟᱹᱥᱠᱟᱹ ᱜᱮᱠᱚ ᱛᱟᱦᱮᱱ ᱠᱟᱱᱟ᱾ ᱟᱫᱚ ᱚᱱᱟᱛᱤᱧ ᱢᱮᱱᱟ ᱵᱚᱭᱦᱟ, ᱪᱮᱫᱟᱜ ᱪᱚ ᱱᱚᱝᱠᱟᱧ ᱟᱹᱭᱠᱟᱹᱣ ᱮᱫᱟ, ᱤᱧᱟᱹᱜ ᱢᱚᱱᱮ ᱨᱮᱭᱟᱜ ᱠᱟᱛᱷᱟ ᱢᱚᱱᱮ ᱨᱮᱜᱮᱧ ᱫᱚᱦᱚ ᱠᱟᱜᱼᱟ᱾ ᱵᱚᱭᱦᱟ, ᱱᱚᱣᱟ ᱥᱚᱝᱥᱟᱨ ᱨᱮ ᱢᱟᱱᱣᱟ ᱡᱚᱱᱚᱢᱮᱢ ᱧᱟᱢ ᱠᱟᱜᱼᱟ ᱵᱚᱭᱦᱟ, ᱛᱚᱵᱮ ᱠᱷᱟᱱ ᱫᱩᱠ ᱟᱨ ᱛᱟᱠᱞᱤᱯ ᱫᱚ ᱧᱮᱞ ᱛᱮᱜᱮ ᱦᱩᱭᱩᱜ ᱛᱟᱢᱟ, ᱪᱮᱫᱟᱜ ᱥᱮ ᱛᱮ ᱜᱚᱡ ᱠᱟᱛᱮ ᱫᱚ ᱪᱮᱫ ᱦᱚᱸ ᱵᱟᱢ ᱧᱮᱞ ᱫᱟᱲᱮᱭᱟᱜᱼᱟ᱾ ᱩᱫᱷᱟᱨ ᱦᱟᱛᱟᱣ ᱣᱟᱞᱟ ᱫᱚ ᱢᱤᱫ ᱫᱷᱟᱣ ᱠᱷᱚᱡᱚᱜ ᱦᱩᱭᱩᱜ ᱠᱟᱱ ᱛᱟᱠᱚᱣᱟ, ᱢᱮᱱᱠᱷᱟᱱ ᱮᱢᱚᱜ ᱣᱟᱞᱟ ᱫᱚ ᱵᱟᱨ ᱵᱟᱨ ᱠᱷᱚᱡᱚᱜ ᱦᱩᱭᱩᱜ ᱠᱟᱱ ᱛᱟᱠᱚᱣᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱦᱚᱲ ᱫᱩᱠ ᱟᱨ ᱛᱟᱠᱞᱤᱯ ᱨᱮᱦᱚᱸ ᱠᱷᱩᱥᱤ ᱟᱨ ᱨᱟᱹᱥᱠᱟᱹ ᱛᱟᱦᱮᱱᱮ ᱪᱮᱫ ᱠᱮᱫᱟ ᱵᱚᱭᱦᱟ, ᱛᱚᱵᱮ ᱠᱷᱟᱱ ᱵᱩᱡᱽ ᱢᱮ ᱩᱱᱤ ᱦᱚᱲ ᱱᱚᱣᱟ ᱥᱚᱝᱥᱟᱨ ᱨᱮ ᱛᱟᱦᱮᱱᱮ ᱪᱮᱫ ᱠᱮᱫᱟ᱾ ᱵᱚᱭᱦᱟ, ᱱᱚᱣᱟ ᱥᱚᱝᱥᱟᱨ ᱨᱮ ᱚᱠᱚᱭ ᱠᱟᱵᱤᱞ ᱢᱮᱱᱟᱭᱟ ᱥᱮ ᱵᱟᱹᱱᱩᱭᱟ, ᱚᱱᱟ ᱫᱚ ᱦᱟᱸᱜ ᱚᱠᱛᱚ ᱜᱮᱭ ᱞᱟᱹᱭᱟ᱾ ᱵᱚᱭᱦᱟ, ᱱᱚᱣᱟ ᱥᱚᱝᱥᱟᱨ ᱨᱮ ᱯᱮᱭᱟ ᱠᱟᱛᱷᱟ ᱟᱢ ᱦᱟᱢᱮᱥᱟ ᱫᱤᱥᱟᱹ ᱫᱚᱦᱚ ᱠᱟᱜ ᱢᱮ᱾ ᱮᱦᱚᱵ ᱨᱮ ᱩᱱᱤ ᱦᱚᱲ ᱴᱷᱮᱱ ᱤᱠᱟᱹ ᱡᱟᱹᱨᱩᱲ ᱠᱷᱚᱡᱚᱜ ᱢᱮ ᱡᱟᱦᱟᱸᱭ ᱟᱢᱮᱢ ᱠᱩᱥᱤᱭᱟᱭ ᱠᱟᱱᱟ᱾ ᱫᱚᱥᱟᱨ ᱨᱮ ᱩᱱᱤ ᱦᱚᱲ ᱛᱤᱥ ᱦᱚᱸ ᱟᱞᱚᱢ ᱵᱟᱹᱜᱤᱣᱟᱭᱟ ᱡᱟᱦᱟᱸᱭ ᱟᱢᱮ ᱠᱩᱥᱤᱭᱟᱢ ᱠᱟᱱᱟ᱾ ᱛᱮᱥᱟᱨ ᱨᱮ ᱩᱱᱤ ᱦᱚᱲ ᱴᱷᱮᱱ ᱪᱮᱫ ᱦᱚᱸ ᱟᱞᱚᱢ ᱩᱠᱩᱭᱟ ᱡᱟᱦᱟᱸᱭ ᱟᱢᱮ ᱵᱷᱚᱨᱥᱟᱣᱟᱢ ᱠᱟᱱᱟ᱾ ᱴᱷᱤᱠ ᱜᱮᱭᱟ, ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾